ᱡᱚᱦᱟᱨ ᱜᱮ ᱥᱟᱱᱟᱢ ᱠᱚ, ᱱᱤᱭᱟᱹ ANH news Bihar ᱥᱟᱱᱟᱢ ᱠᱚ ᱥᱟᱹᱜᱩᱱ ᱫᱟᱨᱟᱢ ᱯᱮ ᱧᱮᱞ ᱮᱫᱟ ᱱᱤᱭᱟᱹ ᱥᱟᱱᱛᱟᱞᱤ ᱠᱷᱚᱵᱚᱨ ᱵᱤᱦᱟᱨ ᱠᱷᱚᱡ᱾ ᱢᱤᱫᱴᱮᱱ ᱱᱤᱭᱟᱹ ᱟᱞᱮ ᱠᱟᱴᱷᱤᱭᱟᱨ ᱨᱮᱭᱟᱜ ᱯᱩᱨᱱᱤᱭᱟ ᱰᱤᱥᱴᱨᱤᱠᱴ ᱨᱮᱱ ᱢᱤᱫᱴᱮᱱ ᱢᱮᱱᱟᱭᱟ ᱡᱚᱭᱨᱟᱢ ᱥᱚᱨᱮᱱ, ᱡᱚ ᱢᱤᱫᱴᱮᱱ ᱰᱟᱱᱥ ᱯᱨᱳᱜᱨᱟᱢ ᱨᱮᱱ ᱢᱤᱫᱴᱮᱱ ᱞᱤᱰᱟᱨ ᱠᱟᱱᱟᱭ᱾ ᱟᱨ ᱱᱩᱭ ᱜᱮ ᱤᱧ ᱫᱷᱟᱢᱠᱤ ᱠᱟᱛᱮ, ᱯᱷᱳᱱ ᱠᱟᱛᱮ ᱫᱷᱟᱢᱠᱤ ᱤᱢᱟᱹᱧ ᱠᱟᱱᱟ, ᱦᱟᱱᱠᱟ ᱠᱟᱱᱟᱧ, ᱱᱤᱝᱠᱟ ᱠᱟᱱᱟ, ᱟᱯᱮ ᱟᱛᱳᱧ ᱦᱤᱡᱩᱜ ᱜᱮᱭᱟ, ᱟᱯᱮ ᱟᱛᱳ ᱨᱮᱧ ᱰᱟᱱᱥ ᱯᱨᱳᱜᱨᱟᱢ ᱜᱤᱭᱟᱹᱧ, ᱵᱟᱢ ᱨᱩᱠᱟᱹᱣ ᱠᱷᱟᱡ ᱨᱩᱠᱟᱹᱣᱤᱧ ᱢᱮ᱾ ᱤᱧ ᱫᱚ ᱵᱟᱹᱧ ᱨᱩᱠᱟᱹᱣ, ᱫᱚ ᱵᱟᱹᱧ ᱨᱩᱠᱟᱹᱣ ᱯᱮᱭᱟ ᱵᱚᱭᱦᱟ, ᱵᱟᱹᱧ ᱨᱩᱠᱟᱹᱣ ᱫᱟᱲᱮᱭᱟᱯᱮᱭᱟ ᱪᱮᱫ ᱞᱟᱹᱜᱤᱫ᱾ ᱟᱨ ᱞᱮᱠᱤᱱ ᱱᱤᱭᱟᱹ ᱵᱷᱤᱰᱤᱭᱳ ᱯᱩᱨᱟᱹ ᱧᱮᱞ ᱯᱮ, ᱪᱮᱫᱟᱜ ᱚᱱᱟ ᱨᱮᱠᱚᱨᱰᱤᱝ ᱦᱤᱡᱩᱜ ᱠᱟᱱᱟ, ᱨᱮᱠᱚᱨᱰᱤᱝ ᱚᱱᱟ ᱧᱮᱞ ᱯᱮ, ᱪᱮᱫ ᱠᱚᱭ ᱮᱜᱮᱨ ᱠᱟᱫᱤᱧᱟ, ᱪᱮᱫ ᱠᱚᱭ ᱢᱮᱱ ᱠᱟᱣᱫᱤᱧᱟ, ᱚᱱᱟ ᱯᱮ ᱵᱩᱡᱷᱟᱹᱣ ᱫᱟᱲᱮᱭᱟᱜᱼᱟ᱾ ᱵᱚᱞᱮ ᱫᱷᱟᱢᱠᱤ ᱮᱢ ᱠᱟᱣᱫᱤᱧᱟ᱾ ᱟᱨ ᱧᱮᱞ ᱯᱮ, ᱟᱸᱡᱚᱢ ᱯᱮ, ᱟᱨ ᱵᱷᱤᱰᱤᱭᱳ ᱥᱮᱭᱟᱨ ᱯᱮ᱾ ᱟᱜᱟᱨ ᱤᱧ ᱜᱟᱞᱟᱛ ᱠᱷᱟᱡ, ᱤᱧ ᱟᱯᱮ ᱴᱷᱮᱱ ᱠᱷᱚᱱ ᱤᱭᱟᱹ ᱠᱟᱹᱱᱟᱹᱧ, ᱠᱟᱴᱟᱧ ᱪᱚᱴᱮᱡ ᱟᱯᱮᱭᱟ, ᱤᱧ ᱠᱟᱴᱟᱧ ᱪᱚᱴᱮᱡ ᱛᱟᱯᱮᱭᱟ, ᱤᱧ ᱜᱟᱞᱟᱛ ᱠᱷᱟᱡ᱾ ᱦᱚᱲ ᱤᱭᱟᱹ ᱜᱚᱴᱟ ᱦᱚᱲ ᱥᱟᱢᱱᱮ ᱤᱧ ᱛᱷᱟᱯᱟᱭᱤᱧ ᱯᱮ, ᱛᱷᱟᱯᱟᱭᱤᱧ ᱯᱮ, ᱠᱳᱭ ᱵᱟᱝ, ᱜᱚᱡᱮᱧ ᱯᱮ, ᱠᱳᱭ ᱵᱟᱛ ᱵᱟᱝ ᱠᱟᱱᱟ᱾ ᱟᱨ ᱞᱮᱠᱤᱱ ᱥᱟᱹᱦᱤ ᱜᱟᱞᱟᱛ ᱧᱮᱞ ᱴᱷᱤᱠ ᱠᱟᱛᱮ ᱨᱚᱲ ᱯᱮ᱾ ᱱᱤᱭᱟᱹ ᱨᱮᱠᱚᱨᱰᱤᱝ ᱟᱸᱡᱚᱢ ᱯᱮ, ᱤᱥᱠᱮ ᱵᱟᱫ᱾ जिस व्यक्ति से बात कर रहे हैं, उन्होंने ᱚᱠᱚᱭ? ᱦᱮᱞᱳ᱾ ᱦᱮᱞᱳ᱾ ᱚᱠᱚᱭ, ᱵᱟᱹᱵᱩ ᱴᱩᱰᱩᱢ ᱨᱚᱲ ᱮᱫᱟ? ᱦᱮᱸ᱾ ᱯᱚᱛᱨᱚᱠᱟᱨ? ᱦᱮᱸ, ᱞᱟᱹᱭ ᱢᱮ᱾ ᱚ, ᱤᱧ ᱫᱚ ᱩᱯᱨᱩᱢ ᱠᱤᱫᱤᱧᱟ ᱚᱠᱚᱭ ᱨᱚᱲᱮᱫ ᱠᱟᱱᱟ ᱢᱮᱱᱛᱮ? ᱵᱟᱝ᱾ ᱵᱟᱝ᱾ ᱤᱧ ᱫᱚᱠᱚ ᱢᱤᱛᱟᱹᱧᱟ ᱡᱚᱭᱨᱟᱢ ᱥᱚᱨᱮᱱ, ᱤᱧᱟᱹᱜ ᱴᱷᱤᱠᱟᱹᱱᱟ ᱫᱚ ᱯᱟᱠᱲᱤᱭᱟ, ᱢᱤᱨᱜᱚᱸᱡᱽ, ᱯᱩᱨᱱᱤᱭᱟ, ᱵᱤᱦᱟᱨ᱾ ᱟᱸᱡᱚᱢ ᱠᱮᱫᱟᱢ? ᱦᱮᱸ, ᱞᱟᱹᱭ ᱢᱮ᱾ ᱟᱫᱚ ᱟᱢ ᱫᱚ ᱚᱲᱟᱜ ᱨᱮ ᱢᱮᱱᱟᱢᱟ ᱥᱮ ᱚᱠᱟᱨᱮ ᱢᱮᱱᱟᱢᱟ? ᱞᱟᱹᱭ ᱢᱮᱥᱮ ᱱᱟᱥᱮᱭᱟᱜ᱾ ᱵᱟᱹᱱᱩᱧᱟ ᱚᱲᱟᱜ ᱨᱮ᱾ ᱵᱟᱹᱱᱩᱢᱟ? ᱦᱩᱸ᱾ ᱟᱨ ᱱᱚᱣᱟ ᱯᱚᱛᱨᱚᱠᱟᱨ ᱠᱟᱹᱢᱤ ᱫᱚ ᱪᱟᱞᱟᱜ ᱠᱟᱱ ᱛᱟᱢ ᱜᱮᱭᱟ? ᱪᱟᱞᱟᱜ ᱠᱟᱱ ᱛᱤᱧᱟᱹ᱾ ᱟᱪᱪᱷᱟ᱾ ᱟᱫᱚ ᱵᱚᱭᱦᱟ, ᱱᱚᱜᱼᱚᱭ ᱵᱮᱞᱜᱟᱹᱪᱷᱤ ᱨᱮᱭᱟᱜ ᱮᱢ ᱰᱟᱞᱟᱣ ᱠᱟᱜᱼᱟ ᱟᱢ ᱢᱟ᱾ ᱰᱟᱞᱟᱣ ᱠᱟᱜ ᱫᱚ ᱪᱮᱫ ᱡᱟᱦᱟᱸ ᱫᱤᱠᱠᱟᱛ ᱮᱢ ᱵᱩᱡᱷᱟᱹᱣᱮᱫ ᱠᱟᱱᱟ ᱥᱮ ᱪᱮᱫ ᱵᱚᱞᱮ? ᱫᱤᱠᱠᱟᱛ ᱫᱚ ᱪᱮᱫ ᱫᱤᱠᱠᱟᱛ ᱤᱧ ᱟᱹᱭᱠᱟᱹᱣᱟ ᱤᱧ ᱫᱚ? ᱟᱨᱮᱢ ᱰᱟᱞᱟᱣ ᱠᱟᱜ ᱛᱚᱵᱮ ᱱᱚᱰᱮ? ᱮᱱᱛᱮ ᱠᱟᱹᱢᱤ ᱠᱟᱱ ᱛᱤᱧᱟᱹ, ᱟᱫᱚ ᱤᱧ ᱫᱚ ᱰᱟᱞᱟᱣᱟ᱾ ᱟᱢᱟᱜ ᱠᱟᱹᱢᱤ ᱠᱟᱱ ᱛᱟᱢᱟ? ᱵᱚᱞᱮ ᱠᱚ ᱢᱮᱱᱟ, ᱥᱚᱢᱟᱡᱽ ᱥᱩᱥᱟᱹᱨᱤᱭᱟᱹ ᱦᱚᱲ ᱫᱚ ᱯᱟᱦᱞᱮ ᱫᱚ ᱟᱯᱱᱟ ᱠᱚ ᱴᱷᱤᱠ ᱠᱤᱡᱤᱭᱮ, ᱴᱷᱤᱠ ᱦᱮ? ᱟᱯᱱᱮ ᱟᱯ ᱠᱚ ᱴᱷᱤᱠ ᱠᱤᱡᱤᱭᱮ, ᱜᱷᱟᱨ ᱠᱚ ᱴᱷᱤᱠ ᱠᱤᱡᱤᱭᱮ, ᱯᱚᱨᱤᱵᱟᱨ ᱠᱚ ᱴᱷᱤᱠ ᱠᱤᱡᱤᱭᱮ, ᱤᱥᱠᱮ ᱵᱟᱫ ᱥᱚᱢᱟᱡᱽ ᱠᱚ ᱴᱷᱤᱠ ᱠᱤᱡᱤᱭᱮ, ᱤᱥᱠᱮ ᱵᱟᱫ ᱟᱯ ᱯᱨᱮᱥᱤᱰᱮᱱᱴ ᱠᱚ ᱴᱷᱤᱠ ᱠᱤᱡᱤᱭᱮ᱾ ᱟᱞᱚᱢ ᱟᱸᱡᱚᱢ ᱢᱮ, ᱤᱧᱟᱹᱜ ᱯᱚᱨᱤᱵᱟᱨ ᱥᱚᱢᱟᱡᱽ ᱠᱟᱱ ᱜᱮᱭᱟ᱾ ᱦᱮᱸ᱾ ᱦᱳᱭ᱾ ᱟᱨ ᱪᱮᱫᱟᱜ ᱮᱢ ᱵᱤᱨᱩᱫᱷ ᱫᱟ ᱵᱚᱞᱮ ᱟᱢ ᱱᱚᱣᱟ? ᱱᱤᱭᱟᱹ ᱫᱚ ᱟᱞᱚᱢ ᱢᱮᱱᱟ ᱵᱚᱞᱮ ᱤᱭᱟᱹ ᱟᱢᱟᱜ ᱚᱲᱟᱜ ᱴᱷᱤᱠ ᱢᱮ, ᱯᱟᱦᱞᱟ ᱤᱧᱟᱹᱜ ᱚᱲᱟᱜ ᱥᱚᱢᱟᱡᱽ ᱠᱟᱱ ᱜᱮᱭᱟ, ᱟᱛᱳ ᱨᱮᱧ ᱛᱟᱦᱮᱱ ᱠᱟᱱᱟ ᱛᱚ ᱤᱧᱟᱹᱜ ᱚᱲᱟᱜ ᱥᱚᱢᱟᱡᱽ ᱠᱟᱱ ᱜᱮᱭᱟ᱾ ᱟᱫᱚ ᱟᱸᱡᱚᱢ ᱢᱮ ᱛᱚᱵᱮ, ᱴᱷᱤᱠ ᱜᱮᱭᱟ? ᱟᱢᱟᱜ ᱚᱲᱟᱜ ᱨᱮ ᱯᱨᱳᱜᱨᱟᱢ ᱟᱯᱮ ᱥᱚᱢᱟᱡᱽ ᱨᱮᱦᱚᱸ ᱦᱩᱭᱩᱜ ᱞᱟᱹᱜᱤᱫ, ᱚᱱᱟ ᱠᱟᱛᱷᱟᱢ ᱵᱟᱲᱟᱭ ᱜᱮᱭᱟ ᱟᱢ? ᱪᱮᱫ? ᱟᱢᱟᱜ ᱟᱛᱳ ᱨᱮ ᱯᱨᱳᱜᱨᱟᱢ ᱦᱩᱭᱩᱜ ᱞᱟᱹᱜᱤᱫ, ᱟᱯᱮ ᱟᱛᱳ ᱨᱮ ᱯᱨᱳᱜᱨᱟᱢ ᱦᱩᱭᱩᱜ ᱞᱟᱹᱜᱤᱫ ᱱᱚᱝᱠᱟᱱᱟᱜ, ᱵᱟᱲᱟᱭ ᱜᱮᱭᱟᱢ ᱱᱚᱣᱟ ᱠᱟᱛᱷᱟ? ᱟᱞᱮ ᱟᱛᱳ ᱨᱮᱧ ᱵᱟᱰᱟᱭ ᱜᱮᱭᱟ ᱦᱩᱭᱩᱜ ᱠᱟᱱᱟ᱾ ᱚᱸᱰᱮ ᱛᱚ ᱯᱟᱦᱞᱮ ᱟᱯ ᱠᱚ ᱴᱷᱤᱠ ᱠᱤᱡᱤᱭᱮ ᱱᱟ᱾ ᱟᱸᱡᱚᱢ ᱢᱮ᱾ ᱦᱮᱸ? ᱦᱮᱸ᱾ ᱡᱚᱛᱚ ᱦᱚᱲᱤᱧ ᱯᱷᱳᱱ ᱟᱠᱚ ᱚᱸᱰᱮᱱ ᱠᱚᱦᱚᱸ᱾ ᱦᱮᱸ᱾ ᱡᱚᱛᱚᱧ ᱯᱷᱳᱱ ᱠᱟᱜ ᱠᱚᱣᱟ, ᱪᱮᱫ ᱟᱫᱚ ᱚᱱᱟ ᱫᱚ? ᱟᱨ ᱪᱮᱫ ᱠᱚ ᱢᱮᱛᱟᱣᱟᱜ ᱢᱮᱭᱟ ᱩᱱᱠᱩ? ᱪᱮᱫ ᱠᱚ ᱢᱮᱛᱟᱣᱟᱫᱤᱧᱟ? ᱢᱮᱱᱫᱟ ᱠᱷᱩᱥᱤ ᱞᱮᱠᱟᱱ ᱫᱤᱱ ᱠᱟᱱᱟ, ᱚᱱᱠᱟ ᱠᱟᱣᱫᱤᱧᱟ ᱠᱚ ᱵᱚᱞᱮ ᱥᱚᱨᱦᱟᱭ ᱞᱮᱠᱟᱱ ᱫᱤᱱ ᱠᱟᱱᱟ, ᱟᱨ ᱥᱟᱠᱨᱟᱛ ᱞᱮ ᱯᱨᱳᱜᱨᱟᱢ ᱦᱩᱭ ᱦᱚᱪᱚᱭᱮᱫᱟ᱾ ᱟᱫᱚ ᱱᱤᱭᱟᱹᱧ ᱠᱩᱞᱤ ᱠᱮᱫ ᱠᱚᱣᱟ, ᱥᱟᱹᱦᱤ ᱪᱮᱫ ᱥᱟᱹᱦᱤ ᱦᱩᱭᱩᱜ ᱠᱟᱱᱟ ᱵᱚᱞᱮ? ᱱᱤᱭᱟᱹᱧ ᱠᱩᱞᱤ ᱟᱠᱟᱫ ᱠᱚᱣᱟ᱾ ᱦᱮᱸ, ᱟᱫᱚ ᱪᱮᱫ ᱥᱟᱹᱦᱤᱭᱟ ᱜᱟᱞᱟᱛ ᱦᱩᱭᱩᱜ ᱠᱟᱱᱟ ᱞᱟᱹᱭ ᱢᱮ᱾ ᱟᱢ ᱞᱟᱹᱜᱤᱫ ᱥᱟᱹᱦᱤᱭᱟ ᱜᱟᱞᱟᱛ ᱦᱩᱭᱩᱜ ᱠᱟᱱᱟ ᱞᱟᱹᱭ ᱢᱮ᱾ ᱟᱯᱮ ᱟᱛᱳ ᱨᱮ ᱡᱮ ᱯᱨᱳᱜᱨᱟᱢ ᱦᱩᱭᱩᱜ ᱠᱟᱱᱟ, ᱟᱢ ᱞᱟᱹᱜᱤᱫ ᱥᱟᱹᱦᱤᱭᱟ ᱜᱟᱞᱟᱛ ᱦᱩᱭᱩᱜ ᱠᱟᱱᱟ, ᱚᱱᱟ ᱞᱟᱹᱭ ᱢᱮ᱾ ᱤᱧ ᱞᱟᱹᱜᱤᱫ ᱫᱚ ᱜᱟᱞᱟᱛ ᱦᱩᱭᱩᱜ ᱠᱟᱱᱟ᱾ ᱜᱟᱞᱟᱛ ᱦᱩᱭᱩᱜ ᱠᱟᱱᱟ, ᱛᱚ ᱜᱟᱞᱟᱛ ᱨᱚᱠᱟᱣ ᱜᱮᱭᱟ, ᱵᱟᱢ ᱨᱚᱠᱟᱣ ᱫᱟᱲᱮᱭᱟᱜᱼᱟ, ᱵᱩᱡᱷᱟᱹᱣ? ᱯᱟᱦᱞᱮ ᱟᱯᱮ, ᱟᱸᱡᱚᱢ ᱢᱮ, ᱥᱚᱢᱟᱡᱽ ᱞᱟᱹᱜᱤᱫ ᱜᱟᱞᱟᱛ ᱦᱩᱭᱩᱜ ᱠᱟᱱᱟ᱾ ᱟᱢ ᱯᱟᱦᱞᱮ ᱟᱯᱮ ᱟᱛᱳ ᱨᱮ ᱨᱚᱠᱟᱣ ᱢᱮ, ᱴᱷᱤᱠ ᱜᱮᱭᱟ? ᱟᱢ ᱯᱨᱳᱜᱨᱟᱢ ᱢᱮ, ᱥᱴᱮᱡ ᱨᱮ ᱵᱟᱹᱧ ᱢᱟᱱᱟᱭᱮᱫ ᱢᱮᱭᱟ᱾ ᱟᱢ ᱪᱟᱞᱟᱣ ᱪᱮᱫ ᱮᱢ ᱯᱨᱳᱜᱨᱟᱢ ᱫᱟ? ᱟᱨ ᱟᱢ ᱵᱮᱞᱜᱟᱹᱪᱷᱤ ᱨᱮ ᱯᱨᱳᱜᱨᱟᱢ ᱫᱤᱥᱚᱢ ᱦᱚᱲ ᱪᱮᱫᱟᱜ ᱟᱢᱟᱜ ᱰᱟᱱᱥ ᱨᱮ ᱪᱮᱫ ᱮᱢ ᱵᱟᱹᱲᱤᱡ ᱫᱟᱢ? ᱚᱠᱟᱨᱮ ᱪᱤᱠᱟ ᱯᱩᱨᱟᱹ ᱫᱤᱥᱚᱢ ᱦᱚᱲ ᱚᱠᱚᱭ ᱫᱮᱠᱷᱟᱣ ᱠᱚ ᱛᱟᱦᱮᱸ ᱤᱧ ᱫᱚ? ᱚᱠᱟᱴᱟᱜ ᱠᱟᱥᱴ ᱨᱮ ᱵᱚᱞᱮ ᱯᱷᱤᱞᱰ ᱛᱟᱞᱟ ᱨᱮᱠᱚ ᱰᱟᱱᱥ ᱫᱟ ᱞᱟᱹᱭ ᱢᱮᱥᱮ? ᱯᱩᱨᱟᱹ ᱫᱩᱱᱤᱭᱟᱹ ᱠᱚ ᱰᱟᱱᱥ ᱫᱟ᱾ ᱚᱠᱟᱨᱮ ᱢᱮᱱᱟᱜᱼᱟ ᱵᱟᱵᱞᱩ ᱯᱚᱛᱨᱠᱟᱨ? ᱪᱮᱫ ᱞᱮᱠᱟ ᱯᱚᱛᱨᱠᱟᱨ ᱠᱟᱱᱟᱢ ᱟᱢ? ᱟᱸᱡᱚᱢ ᱢᱮ, ᱡᱟᱦᱟᱸ ᱨᱮᱜᱮ ᱟᱠᱚ ᱰᱟᱱᱥ ᱮᱫ ᱠᱟᱱ ᱠᱷᱟᱱ ᱥᱟᱭᱤᱰ ᱨᱮ ᱚᱱᱟ ᱢᱚᱭᱫᱟᱱ ᱟᱢ ᱥᱚᱯᱚᱭ ᱟᱸᱡᱚᱢ ᱢᱮ ᱥᱮ᱾ ᱛᱟᱞᱟ ᱨᱮᱢ ᱰᱟᱱᱥ ᱮᱫ ᱠᱟᱱ᱾ ᱜᱚᱴᱟ ᱴᱟᱺᱰᱤ ᱠᱚ ᱰᱟᱱᱥ ᱮᱫ ᱠᱟᱱᱟ, ᱵᱟᱢ ᱧᱮᱞ ᱠᱟᱜ ᱠᱚᱣᱟ ᱟᱵᱤ ᱫᱚ? ᱟᱢ ᱚᱱᱟ ᱫᱩᱱᱤᱭᱟᱹ ᱵᱟᱹᱱᱩᱢᱟ, ᱯᱚᱛᱨᱠᱟᱨ ᱠᱟᱱ ᱜᱮᱭᱟᱢ, ᱴᱷᱤᱠ ᱜᱮᱭᱟ? ᱧᱮᱞ ᱢᱮ, ᱟᱫᱚ ᱛᱟᱞᱟ ᱨᱮᱠᱚ ᱰᱟᱱᱥ ᱫᱟ, ᱰᱟᱱᱥ᱾ ᱤᱧ ᱰᱟᱱᱥ ᱫᱟ, ᱤᱧ ᱰᱟᱱᱥ ᱫᱟ, ᱤᱧ᱾ ᱧᱩᱛᱩᱢ ᱚᱞ ᱛᱤᱧ ᱢᱮ, ᱤᱧ ᱰᱟᱱᱥ ᱫᱟ ᱯᱷᱤᱞᱰ ᱨᱮ, ᱵᱩᱡᱷᱟᱹᱣ? ᱟᱸᱡᱚᱢ ᱢᱮ, ᱯᱷᱤᱞᱰ ᱨᱮ ᱪᱮᱫ, ᱟᱪᱪᱷᱟ, ᱪᱮᱫ ᱯᱷᱟᱭᱫᱟ ᱢᱮᱱᱟᱜᱼᱟ, ᱟᱪᱪᱷᱟ? ᱟᱫᱚ ᱟᱢ ᱪᱮᱫ ᱯᱷᱟᱭᱫᱟ, ᱪᱮᱫ ᱨᱮᱱᱟᱜ ᱮᱢ ᱟᱨᱚᱯ ᱞᱟᱜᱟᱣ ᱞᱮ? ᱱᱩᱠᱩ ᱟᱹᱰᱤ ᱠᱩᱲᱤ ᱠᱚ ᱠᱚᱲᱟ ᱠᱚ ᱰᱤᱢᱟᱱᱰ ᱦᱚᱪᱚᱭᱮᱫ ᱠᱚᱣᱟ, ᱱᱚᱣᱟ ᱟᱢ ᱨᱮᱠᱚᱨᱰ ᱫᱟ ᱯᱷᱳᱱ᱾ ᱟᱯᱮ ᱰᱟᱱᱥ ᱫᱟ ᱴᱷᱤᱠ ᱜᱮᱭᱟ, ᱟᱨ ᱯᱷᱟᱭᱫᱟ ᱞᱟᱹᱭ ᱢᱮ ᱪᱮᱫ ᱠᱚ ᱦᱩᱭᱩᱜ ᱠᱟᱱᱟ? ᱪᱮᱫ? ᱯᱷᱟᱭᱫᱟ ᱞᱟᱹᱭ ᱢᱮ ᱪᱮᱫ ᱠᱚ ᱦᱩᱭᱩᱜ ᱠᱟᱱᱟ? ᱯᱟᱭᱥᱟ ᱞᱮ ᱦᱩᱭᱩᱜ ᱛᱟᱢᱟ, ᱯᱟᱭᱥᱟ᱾ ᱰᱟᱱᱥ ᱦᱩᱭᱩᱜ ᱛᱟᱯᱮ, ᱦᱚᱲ ᱞᱮ ᱢᱚᱱᱳᱨᱚᱧᱡᱚᱱ ᱦᱚᱪᱚᱭᱮᱫ ᱠᱚᱣᱟ᱾ ᱯᱟᱭᱥᱟ ᱨᱮᱱᱟᱜ ᱰᱟᱱᱥ ᱨᱮᱱᱟᱜ ᱥᱟᱢᱟᱱ ᱯᱮ, ᱵᱩᱡᱷᱟᱹᱣ? ᱥᱴᱮᱡ ᱨᱮ ᱮᱱᱮᱡ ᱯᱮ, ᱵᱟᱹᱧ ᱢᱟᱱᱟᱭᱮᱫ ᱯᱮᱭᱟ, ᱯᱷᱤᱞᱰ ᱛᱟᱞᱟ ᱪᱮᱫ ᱯᱷᱟᱭᱫᱟ? ᱠᱳᱭ ᱡᱟᱹᱨᱩᱲ ᱵᱟᱹᱱᱩᱜ ᱵᱷᱟᱭ ᱵᱟᱵᱞᱩ ᱡᱤ, ᱯᱚᱛᱨᱠᱟᱨ ᱠᱟᱱᱟ, ᱯᱚᱛᱨᱠᱟᱨ ᱞᱮᱠᱟ ᱠᱟᱹᱢᱤ ᱢᱮ, ᱴᱷᱤᱠ ᱜᱮᱭᱟ? ᱟᱢ ᱦᱟᱱᱟ ᱱᱤᱭᱟᱹ ᱵᱷᱤᱰᱤᱭᱳᱢ ᱰᱟᱞᱟᱣ ᱠᱟᱫᱟ, ᱩᱲᱤᱭᱟ ᱫᱚ ᱵᱮᱞᱜᱟᱹᱪᱷᱤ ᱨᱮᱢ ᱰᱟᱞᱟᱣ ᱠᱟᱫᱟ, ᱟᱢ ᱨᱮᱱ ᱥᱚᱢᱟᱡᱽ ᱨᱮ ᱮᱱᱮᱡ ᱥᱮᱨᱮᱧ ᱠᱟᱱᱟ ᱠᱚ᱾ ᱟᱸᱡᱚᱢ ᱢᱮ, ᱥᱚᱢᱟᱡᱽ ᱨᱮ ᱯᱩᱨᱟᱹ ᱫᱩᱱᱤᱭᱟᱹ ᱨᱮ ᱟᱛᱳ ᱦᱚᱲᱟᱜ, ᱟᱞᱮ ᱟᱛᱳ ᱦᱩᱭᱩᱜ ᱠᱟᱱᱟ, ᱚᱱᱟ ᱦᱚᱸᱧ ᱰᱟᱞᱟᱣ ᱜᱮᱭᱟ, ᱴᱷᱤᱠ ᱜᱮᱭᱟ? ᱟᱯᱮ ᱟᱛᱳ ᱨᱮᱦᱚᱸ ᱦᱩᱭᱩᱜᱼᱟ, ᱚᱱᱟᱧ ᱰᱟᱞᱟᱣ ᱜᱮᱭᱟ᱾ ᱴᱷᱤᱠ ᱜᱮᱭᱟ, ᱰᱟᱞᱟᱣ ᱠᱟᱛᱮᱧ ᱢᱮᱛᱟᱢ ᱠᱟᱹᱱᱟᱹᱧ ᱵᱚᱞᱮ ᱜᱟᱞᱟᱛ ᱥᱚᱵᱫ ᱟᱞᱚᱢ ᱯᱨᱚᱭᱳᱜᱟ ᱵᱚᱞᱮ᱾ ᱪᱮᱫᱟᱜ ᱧᱤᱫᱟᱹ ᱯᱮ ᱡᱚᱢᱟ ᱦᱚᱪᱚᱭᱮᱫ ᱠᱚᱲᱟ ᱠᱩᱲᱤ? ᱪᱮᱫ ᱨᱮᱭᱟᱜ ᱯᱨᱳᱜᱨᱟᱢ? ᱱᱚᱣᱟ ᱪᱮᱫ ᱦᱩᱭᱩᱜ ᱛᱟᱢᱟ ᱟᱢ ᱫᱚ? ᱜᱟᱞᱟᱛ ᱦᱚᱸᱧ ᱩᱫᱩᱜᱟ, ᱥᱟᱹᱦᱤ ᱦᱚᱸᱧ ᱩᱫᱩᱜᱟ ᱤᱧ ᱫᱚ᱾ ᱥᱟᱹᱦᱤ ᱟᱨ ᱜᱟᱞᱟᱛ ᱟᱢ ᱯᱟᱛᱨᱠᱟᱨ ᱵᱟᱝ ᱠᱟᱱᱟᱢ ᱛᱚᱵᱮ ᱠᱷᱟᱱ ᱫᱚ, ᱞᱟᱹᱲᱩ ᱯᱟᱛᱨᱠᱟᱨ ᱠᱟᱱᱟᱢ ᱟᱢ ᱫᱚ᱾ ᱦᱮᱸ, ᱤᱧ ᱞᱟᱹᱲᱩ ᱯᱟᱛᱨᱠᱟᱨ ᱠᱟᱱ ᱜᱮᱭᱟ, ᱵᱩᱡᱷᱟᱹᱣ? ᱤᱧ ᱞᱟᱹᱲᱩ ᱯᱟᱛᱨᱠᱟᱨ ᱠᱟᱱ ᱜᱮᱭᱟ, ᱴᱷᱤᱠ ᱜᱮᱭᱟ? ᱵᱩᱡᱷᱟᱹᱣ ᱠᱮᱫᱟᱢ? ᱡᱚᱛᱚᱧ ᱩᱫᱩᱜᱟ, ᱥᱟᱹᱦᱤ ᱦᱚᱸᱧ ᱩᱫᱩᱜᱟ, ᱜᱟᱞᱟᱛ ᱩᱱᱟᱹᱜ ᱚᱯᱮᱨᱟ ᱪᱟᱞᱟᱜ ᱠᱟᱱ ᱯᱩᱨᱟᱹ ᱡᱷᱟᱲᱠᱷᱚᱸᱰ ᱵᱟᱝᱜᱟᱞ ᱞᱟᱹᱲᱩ ᱜᱮᱭᱟ ᱠᱚ ᱩᱱᱠᱩ ᱫᱚ ᱟᱢ ᱞᱟᱹᱜᱤᱫ ᱫᱚ᱾ ᱦᱩᱭ ᱦᱚᱪᱚᱣᱟᱱ ᱜᱮ ᱥᱮ, ᱡᱟᱦᱟᱸ ᱨᱮᱜᱮ ᱦᱩᱭ ᱦᱚᱪᱚᱣᱟᱱ ᱜᱮ, ᱚᱱᱟ ᱢᱟ ᱪᱮᱫ ᱢᱚᱛᱞᱚᱵ ᱫᱚ? ᱤᱧ ᱧᱮᱞ ᱫᱟ ᱵᱚᱞᱮ ᱜᱟᱞᱟᱛ ᱦᱩᱭᱩᱜ ᱠᱟᱱᱟ ᱛᱚ ᱜᱟᱞᱟᱛ᱾ ᱚᱱᱟ ᱜᱮᱛᱚᱧ ᱢᱮᱛᱟᱢ ᱠᱟᱱᱟ, ᱯᱟᱦᱞᱮ ᱟᱯᱮ ᱟᱢᱟᱜ ᱚᱲᱟᱜ ᱧᱮᱞ ᱛᱟᱢ, ᱴᱷᱤᱠ ᱜᱮᱭᱟ? ᱟᱯᱮ ᱟᱛᱳ ᱥᱚᱢᱟᱡᱽ ᱧᱮᱞ ᱢᱮ, ᱛᱚᱵᱮ ᱞᱟᱦᱟ ᱥᱮᱫ ᱪᱟᱞᱟᱜ ᱢᱮ᱾ ᱥᱚᱢᱟᱡᱽ ᱤᱧᱟᱹᱜ ᱚᱲᱟᱜ ᱠᱟᱱᱟ, ᱤᱧᱟᱹᱜ ᱟᱛᱳ ᱠᱟᱱᱟ᱾ ᱵᱟᱱᱟᱣ ᱠᱟᱱᱟ, ᱡᱟᱦᱟᱸ ᱴᱷᱮᱱ ᱮᱢ ᱰᱟᱞᱟᱣ ᱠᱚᱜ ᱠᱟᱱᱟ ᱵᱚᱞᱮ, ᱱᱤᱭᱟᱹ ᱦᱚᱸ ᱛᱟᱢ ᱨᱮᱠᱚᱨᱰᱚᱜᱼᱟ, ᱱᱤᱭᱟᱹ ᱦᱚᱸ ᱰᱟᱞᱟᱣᱟ᱾ ᱦᱮᱸ, ᱰᱟᱞᱟᱣ ᱢᱮ᱾ ᱱᱤᱭᱟᱹ ᱦᱚᱸᱧ ᱰᱟᱞᱟᱣᱟ᱾ ᱫᱟᱬᱟᱭ ᱢᱮ, ᱞᱮᱠᱤᱱ ᱢᱤᱫ ᱫᱤᱱ, ᱢᱤᱫ ᱫᱤᱱ ᱟᱢᱟᱜ ᱤᱭᱩᱴᱩᱵᱽ ᱤᱧ ᱵᱚᱱᱫ ᱛᱟᱢᱟ ᱵᱚᱞᱮ ᱢᱮᱱ ᱞᱮᱠᱷᱟᱡ, ᱵᱩᱡᱷᱟᱹᱣ? ᱤᱧᱟᱹᱜ ᱚᱲᱟᱜ, ᱤᱭᱟᱹ ᱥᱚᱢᱟᱡᱽ, ᱤᱧᱟᱹᱜ ᱟᱛᱳ ᱠᱟᱱ ᱜᱮᱭᱟ, ᱤᱭᱟᱹ ᱠᱟᱱ ᱜᱮᱭᱟ᱾ ᱟᱫᱚ ᱡᱟᱦᱟᱸᱴᱟᱜ ᱜᱮᱢ ᱫᱟᱲᱮᱭᱟᱜ, ᱟᱢ ᱫᱚ ᱡᱟᱦᱟᱸᱴᱟᱜ ᱜᱮ, ᱟᱢᱤᱧ ᱵᱟᱲᱟᱭ ᱢᱮ, ᱟᱢ ᱨᱮᱠᱚᱨᱰ ᱫᱚᱦᱚᱭ ᱛᱮ ᱠᱟᱛᱷᱟ, ᱡᱟᱦᱟᱱᱟᱜ ᱪᱤᱡᱽ ᱜᱮ ᱡᱟᱦᱟᱸᱭ ᱠᱚ ᱯᱷᱳᱱ ᱟᱢᱟ, ᱨᱮᱠᱚᱨᱰ ᱫᱚᱦᱚᱭ ᱠᱟᱱ ᱛᱟᱠᱚᱣᱟ᱾ ᱪᱮᱫ ᱮ ᱯᱟᱛᱟᱨ ᱠᱟᱱᱟᱢ ᱟᱢ? ᱤᱧ ᱯᱟᱛᱟᱨ ᱟᱨᱮ ᱵᱩᱨᱟᱭ ᱠᱚ ᱯᱟᱦᱪᱟᱱᱤᱭᱮ᱾ ᱤᱧᱟᱹᱜ ᱥᱚᱢᱟᱡᱽ ᱤᱧ ᱪᱟᱞᱟᱣ ᱞᱮᱱᱠᱷᱟᱱ ᱦᱩᱭᱩᱜ ᱠᱟᱱᱟ᱾ ᱤᱧ ᱨᱚᱲ ᱜᱮᱭᱟ᱾ ᱦᱮᱸ, ᱛᱚ ᱵᱩᱨᱟᱭ ᱠᱚ ᱯᱟᱦᱪᱟᱱᱤᱭᱮ, ᱴᱷᱤᱠ ᱦᱮ? ᱟᱫᱚ ᱵᱩᱨᱟᱭ ᱠᱚ ᱯᱟᱦᱪᱟᱱ, ᱩᱥᱠᱳ ᱫᱤᱠᱷᱟ ᱨᱮ ᱦᱮᱸ᱾ कहाँ दिखा रहे हैं? किधर तुम दिखा रहा है? थोड़ा सा ᱤᱧ ᱫᱚ। तुम किधर दिखा रहे पत्रकार हो तो? कहाँ बुराई? किधर दिखा रखा है? तुम बेलगछी वाला आज तुम डाल दिया है, कल तुम्हारे गांव वाला रोक कर रहा, तुम हमको फोन कर दिया था, उसको बंद करो। क्या फायदा है? तुम तो पैसा भेजने का बात कर रहा था। ᱦᱟᱯᱳᱭ ᱟᱸᱡᱚᱢ ᱢᱮ, ᱩᱱᱠᱩ ᱡᱮ, ᱟᱪᱪᱷᱟ, ᱪᱮᱫ ᱯᱷᱟᱭᱫᱟ ᱢᱮᱱᱟᱜ ᱛᱟᱠᱚᱣᱟ ᱱᱟᱭᱤᱴ ᱫᱷᱟᱢᱟᱠᱟ ᱨᱮ? ᱭᱟ ᱥᱚᱢᱟᱡᱽ ᱞᱟᱹᱜᱤᱫ ᱪᱮᱫ ᱵᱤᱠᱟᱥ ᱦᱩᱭᱩᱜ ᱠᱟᱱᱟ? ᱟᱢ ᱜᱮ ᱞᱟᱹᱭ ᱢᱮᱥᱮ᱾ अरे सेक्रेटरी फोन आए, मैं सेक्रेटरी में मारांग हेम्ब्रम उन्हें फोन आए, मिताए में, यार धमाका तो आप लोग करते हैं, क्या फायदा मिलता है? योगदान उड़ीसा चलता है। भाई, समाज बारे ᱛᱮ पत्रकार नहीं है, ठीक है? ᱥᱚᱢᱟᱡᱽ ᱵᱟᱨᱮ ᱛᱮ ᱪᱮᱫ ᱭᱳᱜᱽᱫᱟᱱ ᱦᱮᱱᱟᱜ ᱛᱟᱢᱟ? ᱯᱚᱛᱨᱚᱠᱟᱨ ᱫᱚ ᱵᱟᱹᱱᱩᱜ ᱜᱮᱭᱟ ᱵᱚᱭᱦᱟ᱾ ᱟᱸᱡᱚᱢ ᱢᱮ, ᱟᱸᱡᱚᱢ ᱢᱮ, ᱥᱚᱢᱟᱡᱽ ᱵᱟᱨᱮ ᱛᱮ ᱪᱮᱫ ᱭᱳᱜᱽᱫᱟᱱ ᱦᱮᱱᱟᱜ ᱛᱟᱢᱟ ᱟᱢᱟᱜ? ᱤᱧᱟᱹᱜ? ᱦᱮᱸ, ᱪᱮᱫ ᱭᱳᱜᱽᱫᱟᱱ ᱦᱮᱱᱟᱜ ᱛᱟᱢᱟ? ᱤᱧ ᱪᱮᱫ ᱭᱳᱜᱽᱫᱟᱱ ᱵᱟᱹᱱᱩᱜ ᱛᱤᱧᱟᱹ ᱥᱚᱢᱟᱡᱽ ᱞᱟᱹᱜᱤᱫ ᱛᱮ᱾ ᱟᱢᱟᱜ ᱢᱮᱱᱟᱜ ᱛᱟᱢ ᱠᱷᱟᱱ ᱵᱚᱭᱦᱟ, ᱨᱚᱠᱟᱣ ᱢᱮ ᱱᱚᱣᱟ ᱠᱚ ᱪᱤᱡᱽ ᱟᱨ ᱯᱩᱨᱟᱹ ᱡᱚ ᱚᱯᱮᱨᱟ ᱦᱩᱭᱩᱜ ᱠᱟᱱᱟ, ᱯᱩᱨᱟᱹ ᱡᱷᱟᱲᱠᱷᱚᱸᱰ, ᱟᱥᱟᱢ, ᱩᱲᱤᱥᱥᱟ, ᱵᱟᱝᱜᱟᱞ ᱥᱚᱵ ᱵᱚᱱᱫ ᱠᱤᱡᱤᱭᱮ᱾ ᱟᱜᱟᱨ ᱪᱷᱟᱢᱛᱟ ᱦᱮ, ᱭᱩᱴᱩᱵ ᱥᱮ ᱰᱟᱞᱮ ᱥᱮ ᱠᱩᱪ ᱱᱟᱦᱤ ᱦᱳᱜᱟ᱾ ᱰᱮᱴ ᱯᱚᱛᱨᱚᱠᱟᱨ ᱠᱚ ᱠᱟᱱᱟ, ᱟᱨ ᱫᱤᱥᱟᱹᱭᱮᱫ ᱠᱟᱱ ᱜᱮᱭᱟ, ᱟᱸᱡᱚᱢ ᱢᱮᱱᱛᱮ᱾ ᱚᱱᱟ ᱤᱭᱟᱹᱛᱮ ᱠᱚ ᱨᱮᱡ ᱞᱮᱫ ᱢᱮᱭᱟ, ᱦᱟᱸᱰᱮ ᱡᱚ ᱠᱟᱹᱞᱤᱜᱟᱹᱭ ᱨᱮᱠᱚ ᱨᱮᱡ ᱞᱮᱫ ᱢᱮᱭᱟ, ᱤᱧ ᱠᱚᱭᱟ ᱜᱮ ᱛᱚ, ᱫᱤᱥᱟᱹᱭᱮᱫ ᱠᱟᱱ ᱜᱮᱭᱟᱢ? ᱤᱧ ᱟᱜᱮᱧ ᱞᱟᱦᱟᱣ ᱠᱷᱟᱡ ᱫᱚᱧ ᱛᱟᱹᱠᱤᱡᱚᱜ ᱜᱮᱭᱟ, ᱚᱱᱟ ᱫᱚ ᱵᱟᱫ ᱫᱚ ᱵᱟᱝ ᱠᱟᱱᱟ᱾ ᱛᱟᱲᱟᱢ ᱫᱚ ᱛᱟᱹᱠᱤᱡᱚᱜ ᱜᱮᱭᱟ᱾ ᱟᱢ ᱪᱮᱫ ᱦᱚᱸ ᱵᱟᱢ ᱞᱟᱦᱟᱣ ᱠᱟᱱᱟ ᱟᱜᱮ, ᱥᱚᱢᱟᱡᱽ ᱮᱢ ᱞᱟᱦᱟᱭᱮᱫ ᱠᱟᱱ ᱠᱷᱟᱡ ᱛᱚ ᱚᱱᱠᱟ ᱞᱟᱦᱟᱭ ᱢᱮ ᱡᱮ ᱯᱟᱞᱮ ᱟᱢᱟᱜ ᱜᱷᱟᱨ ᱥᱚᱢᱟᱡᱽ ᱠᱚ ᱵᱟᱲᱟᱭ, ᱛᱟᱵ ᱫᱩᱥᱨᱮ ᱠᱚ ᱵᱟᱲᱟᱭ᱾ ᱟᱨ ᱤᱧᱟᱹᱜ ᱥᱚᱢᱟᱡᱽ ᱢᱤᱫᱴᱮᱱ ᱜᱮᱭᱟ᱾ ᱠᱩᱪ ᱱᱟᱦᱤ ᱦᱮ, ᱤᱧ ᱪᱟᱞᱟᱜ ᱠᱟᱱᱟ ᱟᱯᱮ ᱴᱷᱮᱱ ᱯᱨᱳᱜᱨᱟᱢ ᱞᱟᱹᱜᱤᱫ, ᱨᱚᱠᱟᱣ ᱠᱟᱛᱮ ᱫᱮᱠᱷᱟᱣ ᱟᱹᱧ ᱢᱮ ᱟᱯᱮ ᱴᱷᱮᱱ, ᱟᱢ ᱡᱟ ᱨᱮ, ᱴᱷᱤᱠ ᱦᱮ? ᱤᱧ ᱫᱚ ᱨᱚᱠᱟᱣ ᱞᱟᱹᱜᱤᱫ ᱪᱤᱞᱤ ᱦᱚᱸ ᱵᱟᱝ ᱠᱟᱹᱱᱟᱹᱧ, ᱞᱮᱠᱤᱱ ᱟᱣᱟᱡᱽ ᱨᱚᱲ ᱞᱟᱹᱜᱤᱫ ᱤᱧ ᱦᱚᱸ ᱦᱮᱱᱟᱜ ᱛᱤᱧᱟᱹ᱾ ᱦᱳᱭ, ᱟᱢ, ᱤᱧ ᱠᱷᱩᱫ ᱤᱧ ᱪᱟᱞᱟᱜ ᱠᱟᱱᱟ, ᱤᱧ ᱡᱟᱭᱨᱟᱢ ᱤᱧᱟᱹᱜ ᱚᱲᱟᱜ ᱪᱟᱞᱟᱜ ᱢᱮ, ᱤᱧᱟᱹᱜ ᱟᱹᱛᱩ ᱪᱟᱞᱟᱜ ᱢᱮ, ᱵᱟᱹᱧ ᱢᱟᱱᱟᱭᱮᱫ ᱢᱮᱭᱟ, ᱞᱮᱠᱤᱱ ᱤᱧᱟᱹᱜ ᱟᱣᱟᱡᱽ ᱤᱧ ᱩᱴᱷᱟᱹᱣ ᱜᱮᱭᱟ᱾ आवाज उठे में कुछ नहीं कर सकता है तुम, समझ गया? कुछ नहीं कर सकते, हाँ, ठीक गया, ठीक गया। भाई, हम कुछ इसलिए तुमको बोलता है, बेलगछी वाला भी तुम डाल दिया है, बेलगछी वाला भी तुम डाल दिया है कि ऐसे ये लोग प्रोग्राम करता है, वैसा प्रोग्राम करता है। तो जो आता है, जो उसको बोलो ना कि हम लोग तो कराने वाले हैं, मेरा क्षमता है, हम करा सकते हैं। तुम क्यों उस पर आरोप लगाता कि जमा कराता है, वैसा कराता है? ᱛᱤᱦᱤᱧ ᱠᱷᱚᱱ ᱢᱮᱱᱟᱜᱼᱟ ᱱᱚᱝᱠᱟ ᱯᱨᱳᱜᱨᱟᱢ ᱟᱵᱚ ᱫᱤᱥᱚᱢ ᱨᱮ? ᱟᱹᱰᱤ ᱫᱤᱱ ᱠᱷᱚᱱ ᱢᱮᱱᱟᱜᱼᱟ᱾ ᱟᱫᱚ ᱱᱤᱭᱟᱹ ᱨᱮᱱᱟᱜ ᱟᱫᱚ ᱛᱚᱵᱮ ᱟᱢ ᱛᱮᱦᱮᱧ ᱯᱚᱛᱨᱚᱠᱟᱨ ᱦᱚᱞᱟ ᱢᱟᱦᱫᱮᱨ ᱮᱢ ᱡᱟᱱᱟᱢ ᱮᱱᱟ, ᱯᱚᱛᱨᱚᱠᱟᱨ᱾ ᱥᱳᱪ ᱵᱟᱢ ᱵᱚᱫᱚᱞᱟ, ᱱᱤᱭᱟᱹ ᱞᱟᱦᱟ ᱞᱟᱹᱭ ᱢᱮ᱾ ᱛᱤᱥ ᱮᱢ ᱥᱳᱪ ᱮᱢ ᱵᱚᱫᱚᱞᱟ? ᱟᱯᱱᱟᱨ ᱚᱱᱟ ᱫᱤᱱ ᱠᱷᱚᱱ ᱟᱯᱮ ᱥᱳᱪ ᱵᱚᱫᱚᱞᱟ ᱯᱟᱞᱮ᱾ ᱵᱟᱢ ᱨᱚᱲᱮᱫ ᱠᱟᱱ ᱥᱚᱢᱟᱡᱽ ᱵᱟᱨᱮ ᱛᱮ ᱛᱷᱤᱨ ᱦᱚᱸ ᱛᱷᱤᱨ ᱠᱚᱜ ᱢᱮ, ᱵᱩᱡᱷᱟᱹᱣ? ᱟᱢ ᱯᱟᱞᱮ ᱟᱯᱮ ᱟᱯᱮ ᱥᱳᱪ ᱵᱚᱫᱚᱞᱟᱭ ᱢᱮᱭᱟ᱾ ᱤᱧ ᱫᱚ ᱪᱮᱫ ᱢᱤᱛᱟᱹᱧ ᱠᱟᱱᱟ? ᱵᱟᱹᱧ ᱵᱚᱫᱚᱞᱟ᱾ ᱵᱟᱢ ᱵᱚᱫᱚᱞ ᱠᱷᱟᱱ ᱪᱮᱫ ᱪᱚᱯᱚᱡ ᱛᱚᱵᱮ ᱟᱢ? ᱪᱮᱫ ᱮᱢ ᱤᱭᱟᱹ ᱫᱤᱠᱠᱟᱛ ᱮᱢ ᱟᱹᱭᱠᱟᱹᱣ ᱫᱟ ᱟᱢ? ᱤᱧ ᱫᱤᱠᱠᱟᱛ ᱤᱧ ᱟᱹᱭᱠᱟᱹᱣ ᱮᱫᱟ, ᱤᱧᱟᱹᱜ ᱥᱚᱪ ᱮᱢ ᱵᱚᱫᱞᱟᱭᱟ, ᱤᱧ ᱯᱟᱹᱠᱲᱤᱭᱟ ᱨᱮ ᱠᱟᱹᱱᱟᱹᱧ, ᱤᱧᱟᱹᱜ ᱥᱚᱪ ᱮᱢ ᱵᱚᱫᱞᱟᱭ ᱛᱤᱧᱟᱹ᱾ ᱟᱢᱟᱜ ᱫᱚ ᱫᱮᱡ ᱵᱟᱹᱱᱩᱜ ᱛᱟᱢᱟ, ᱟᱢᱟᱜ ᱫᱷᱟᱨ ᱨᱮ ᱤᱧ ᱵᱟᱹᱧ ᱪᱟᱞᱟᱜ ᱠᱟᱱᱟ᱾ ᱟᱢᱟᱜ ᱟᱢᱛᱮ ᱥᱚᱪ ᱵᱚᱫᱞᱟ ᱵᱟᱢ ᱵᱚᱫᱞᱟ ᱵᱟᱹᱧ ᱤᱧ ᱢᱮᱱᱟ ᱥᱚᱵᱥᱮ ᱯᱟᱦᱞᱮ ᱟᱢᱟᱜ ᱫᱤᱠ ᱧᱮᱞ ᱛᱟᱢ, ᱫᱷᱟᱨ ᱨᱮ ᱥᱟᱯᱷᱟᱭ ᱛᱟᱢ, ᱴᱷᱤᱠ ᱜᱮᱭᱟ, ᱤᱥᱠᱮ ᱵᱟᱫ ᱫᱩᱥᱨᱟ ᱠᱚ ᱥᱟᱯᱷ ᱠᱤᱡᱤᱭᱮ᱾ ᱢᱮ ᱤᱛᱱᱟ ᱡᱟᱱᱛᱟ ᱦᱩᱸ᱾ ᱚᱱᱟ ᱢᱚᱛᱞᱚᱵ ᱫᱚ ᱵᱟᱝ ᱠᱟᱱᱟ᱾ ᱥᱚᱢᱟᱡᱽ ᱪᱮᱫ ᱛᱚᱵᱮ ᱢᱚᱛᱞᱚᱵ ᱫᱚ ᱠᱟᱱᱟ? ᱟᱢᱟᱜ ᱫᱚ ᱵᱟᱢ ᱧᱮᱞᱟ᱾ ᱟᱨ ᱤᱧᱟᱹᱜ ᱥᱚᱢᱟᱡᱽ ᱢᱤᱫ ᱟᱢᱟᱜ ᱫᱚ ᱵᱟᱢ ᱧᱮᱞ ᱫᱟ, ᱟᱢᱟᱜ ᱚᱲᱟᱜ ᱨᱮᱭᱟᱜ ᱫᱚ ᱤᱧᱮᱢ ᱢᱮᱛᱟᱹᱧ ᱠᱟᱱᱟ ᱵᱚᱞᱮ᱾ ᱚᱱᱟ ᱰᱟᱭᱞᱚᱜ ᱜᱟᱞᱢᱟᱨᱟᱣ ᱤᱧᱟᱹᱜ, ᱟᱢᱟᱜ ᱚᱲᱟᱜ ᱵᱟᱢ ᱧᱮᱞ ᱫᱟ᱾ ᱤᱧᱟᱹᱜ ᱚᱲᱟᱜ ᱨᱮ ᱪᱟᱞᱟᱣ ᱤᱧ ᱦᱟᱴ ᱨᱮ, ᱴᱷᱤᱠ ᱜᱮᱭᱟ? ᱟᱸᱡᱚᱢ ᱢᱮ᱾ ᱮᱭ ᱯᱚᱛᱨᱠᱟᱨ, ᱜᱟᱯᱟ ᱯᱨᱳᱜᱨᱟᱢ ᱦᱩᱭᱩᱜ ᱠᱟᱱᱟ, ᱜᱟᱯᱟ ᱯᱨᱳᱜᱨᱟᱢ ᱨᱟᱡᱮᱱᱫᱨᱚ ᱥᱴᱮᱰᱤᱭᱟᱢ ᱦᱩᱭᱩᱜ ᱠᱟᱱᱟ, ᱪᱮᱫ ᱱᱚᱝᱠᱟ ᱦᱩᱭᱩᱜ ᱠᱟᱱᱟ? ᱡᱟᱦᱟᱸ ᱦᱩᱭ ᱦᱚᱪᱚᱣᱟᱱ ᱜᱮ, ᱚᱱᱟ ᱢᱚᱛᱞᱚᱵ ᱫᱚ ᱵᱟᱹᱱᱩᱜ ᱛᱤᱧᱟᱹ᱾ तो क्या तुम जैसा पत्रकार आएगा, लेकिन ᱟᱢ ᱞᱮᱠᱟ ᱫᱚ ᱯᱚᱛᱨᱠᱟᱨ ᱫᱚ ᱵᱟᱠᱚ ᱦᱤᱡᱩᱜᱼᱟ, ᱵᱩᱡᱷᱟᱹᱣ? ᱤᱧ ᱞᱚᱲᱤᱭᱩᱰ ᱜᱮᱭᱟ, ᱤᱧ ᱞᱚᱲᱤᱭᱩᱰ ᱯᱚᱛᱨᱠᱟᱨ ᱠᱟᱹᱱᱟᱹᱧ, ᱴᱷᱤᱠ ᱜᱮᱭᱟᱹᱧ᱾ ᱤᱧᱟᱹᱜ ᱦᱤᱥᱟᱹᱵ ᱫᱟ᱾ ᱟᱢ ᱫᱚ ᱪᱮᱫ ᱡᱟᱦᱟᱸ ᱴᱷᱮᱱ ᱜᱮᱢ ᱰᱟᱞᱟᱣ ᱜᱚᱫ ᱠᱟᱜ ᱠᱟᱱᱟ, ᱟᱹᱣᱲᱤ ᱥᱟᱹᱣᱲᱤ ᱜᱮ, ᱵᱩᱡᱷᱟᱹᱣ ᱢᱮ ᱯᱟᱞᱮ ᱪᱮᱫ ᱠᱟᱱᱟ᱾ ᱜᱟᱯᱟ ᱦᱚᱸ ᱨᱟᱡᱮᱱ, ᱟᱸᱡᱚᱢ ᱢᱮ, ᱜᱟᱯᱟ ᱟᱹᱫᱤᱵᱟᱹᱥᱤ ᱱᱤᱛᱤ ᱥᱚᱝᱜᱚᱴᱷᱚᱱ, ᱟᱹᱫᱤᱵᱟᱹᱥᱤ ᱵᱤᱠᱟᱥ ᱯᱚᱨᱤᱥᱚᱫ ᱵᱚᱞᱮ ᱜᱟᱯᱟ ᱠᱚ ᱯᱨᱳᱜᱨᱟᱢ ᱠᱚ ᱦᱩᱭ ᱦᱚᱪᱚᱭᱮᱫᱟ, ᱟᱨ ᱥᱟᱛ ᱦᱤ ᱥᱟᱛ ᱟᱹᱰᱤ ᱦᱚᱲ ᱠᱚ ᱦᱤᱡᱩᱜ ᱠᱟᱱᱟ᱾ ᱯᱚᱨᱤᱥᱚᱫ ᱠᱚ ᱦᱩᱭ ᱦᱚᱪᱚᱭᱮᱫᱟ? ᱵᱟᱹᱲᱤᱡ ᱜᱮᱭᱟ᱾ ᱦᱮᱸ, ᱟᱢᱟᱜ ᱢᱮᱱ ᱫᱚ ᱱᱚᱣᱟ ᱫᱚ ᱵᱟᱹᱲᱤᱡ ᱜᱮᱭᱟ ᱵᱚᱞᱮ? ᱚᱠᱟᱴᱟᱜ, ᱪᱮᱫ ᱠᱚ ᱦᱩᱭ ᱦᱚᱪᱚᱭᱮᱫᱟ ᱯᱨᱳᱜᱨᱟᱢ ᱜᱟᱯᱟ? ᱜᱟᱯᱟ ᱟᱢ ᱵᱟᱢ ᱵᱟᱲᱟᱭ ᱠᱷᱟᱡ ᱵᱟᱹᱧ ᱞᱟᱹᱭ ᱟᱢᱟ, ᱪᱮᱫᱟᱜ ᱚᱱᱟᱢ ᱰᱟᱞᱟᱣ ᱩᱲᱤᱭᱟ ᱫᱚ ᱪᱮᱫ ᱠᱟᱱᱟ ᱵᱩᱨᱩ ᱜᱮᱭᱟ? ᱜᱟᱯᱟ ᱠᱚ ᱦᱩᱭ ᱦᱚᱪᱚᱭᱮᱫᱟ, ᱜᱟᱯᱟ ᱪᱮᱫ ᱦᱩᱭᱩᱜ ᱠᱟᱱᱟ? ᱜᱟᱯᱟ ᱫᱚ ᱦᱩᱭᱩᱜ ᱠᱟᱱᱟ ᱟᱹᱫᱤᱵᱟᱹᱥᱤ ᱱᱤᱛᱤ ᱩᱛᱛᱷᱟᱱ ᱥᱚᱝᱜᱷ ᱥᱮᱫ ᱠᱷᱚᱱ ᱡᱮ ᱜᱟᱯᱟ ᱵᱷᱟᱥᱟ ᱫᱤᱵᱚᱥ ᱠᱟᱱᱟ, ᱠᱟᱴᱷᱤᱭᱟ ᱨᱟᱡᱮᱱᱫᱨᱚ ᱥᱴᱮᱰᱤᱭᱟᱢ ᱦᱩᱭᱩᱜ ᱠᱟᱱᱟ᱾ ᱚᱠᱚᱭ ᱱᱮᱛᱨᱤᱛᱵ ᱛᱮ ᱦᱩᱭᱩᱜ ᱠᱟᱱᱟ? ᱟᱫᱚ ᱚᱱᱟ ᱦᱚᱧ ᱞᱟᱹᱭᱟᱢ ᱠᱷᱟᱡ ᱛᱚᱵᱮ ᱢᱟ ᱟᱢᱟᱜ ᱤᱧ ᱨᱮᱠᱚᱨᱰ ᱫᱚᱦᱚᱭᱟ, ᱟᱨ ᱢᱮᱛᱟᱢ ᱠᱷᱟᱡ ᱱᱩᱭ ᱞᱟᱹᱭ ᱦᱚᱪᱚ ᱠᱤᱧᱟ᱾ ᱚᱠᱚᱭ ᱱᱮᱛᱨᱤᱛᱵ ᱛᱮ ᱦᱩᱭᱩᱜ ᱠᱟᱱᱟ? ᱵᱟᱢ ᱵᱟᱲᱟᱭ ᱠᱷᱟᱡ ᱫᱚ, ᱚᱱᱟ ᱵᱟᱢ ᱵᱟᱲᱟᱭ ᱠᱷᱟᱡ ᱤᱧᱮᱢ ᱠᱩᱞᱤᱭᱮᱫᱤᱧᱟ᱾ ᱟᱫᱚ ᱚᱱᱟ ᱫᱚᱧ ᱞᱟᱹᱭᱟᱢ ᱠᱟᱱᱟ, ᱚᱱᱟ ᱦᱚᱸ, ᱚᱸᱰᱮ ᱯᱨᱳᱜᱨᱟᱢ ᱦᱩᱭᱩᱜ ᱠᱟᱱᱟ᱾ ᱟᱢᱤᱧ ᱠᱩᱞᱤᱭᱮᱫ ᱢᱮᱭᱟ, ᱥᱟᱣᱟᱞᱮᱫ ᱢᱮᱭᱟ ᱵᱚᱞᱮ ᱚᱠᱚᱭᱟᱜ ᱱᱮᱛᱨᱤᱛᱵ ᱛᱮ ᱦᱩᱭᱩᱜ ᱠᱟᱱᱟ ᱱᱤᱭᱟᱹ ᱠᱚ? ᱡᱟᱦᱟᱸᱭᱟᱜ ᱱᱮᱛᱨᱤᱛᱵ ᱛᱮ ᱦᱩᱭᱩᱜ ᱠᱟᱱᱟ, ᱦᱩᱭᱩᱜ ᱠᱟᱱᱟ, ᱞᱟᱹᱭᱟᱢ ᱢᱮᱭᱟ᱾ ᱵᱟᱹᱱᱩᱜ ᱛᱟᱢᱟ, ᱤᱧ ᱥᱚᱢᱡᱷᱟᱣ ᱦᱮᱡ ᱠᱟᱱᱟ᱾ ᱥᱚᱢᱡᱷᱟᱣ ᱠᱷᱟᱡ ᱪᱮᱫ ᱟᱢ ᱵᱮᱞ ᱜᱟᱹᱪᱷᱤ ᱮᱢ ᱥᱚᱢᱡᱷᱟᱣ ᱢᱮᱭᱟ, ᱤᱧ ᱵᱟᱲᱟᱭ ᱜᱮᱭᱟ ᱚᱸᱰᱮᱱᱟᱜ ᱦᱚᱸ᱾ ᱟᱸᱡᱚᱢ ᱢᱮ, ᱡᱟᱦᱟᱱᱟᱜ ᱱᱚᱞᱮᱡᱽ ᱛᱟᱦᱮᱱ ᱛᱟᱢᱟ ᱛᱚᱵᱮ ᱨᱚᱲ ᱢᱮ ᱤᱧ ᱴᱷᱮᱡ᱾ ᱟᱨᱮ ᱵᱟᱵᱞᱩ ᱡᱤ, ᱤᱧ ᱢᱮᱛᱟᱢ ᱠᱟᱱᱟ, ᱱᱚᱞᱮᱡᱽ ᱫᱚ ᱢᱮᱱᱟᱜ ᱛᱤᱧ ᱜᱮᱭᱟ, ᱞᱮᱠᱤᱱ ᱟᱢᱟᱜ ᱱᱚᱞᱮᱡᱽ ᱵᱟᱹᱱᱩᱜ ᱛᱟᱢᱟ᱾ ᱱᱚᱞᱮᱡᱽ ᱦᱮᱱᱟᱜ ᱛᱟᱢᱟ ᱭᱟᱨ᱾ ᱦᱮᱸ, ᱵᱟᱠᱷᱟᱡ ᱫᱚ ᱪᱮᱫ? ᱫᱤᱥᱟᱹᱭ ᱠᱟᱱ ᱜᱮᱭᱟ, ᱟᱸᱡᱚᱢ ᱢᱮ᱾ ᱮᱭ, ᱟᱹᱰᱤ ᱢᱚᱡᱽ ᱤᱭᱟᱹ ᱱᱚᱞᱮᱡᱽ ᱠᱟᱱ ᱛᱟᱢᱟ᱾ ᱱᱚᱞᱮᱡᱽ ᱵᱟᱠᱷᱟᱡ ᱪᱮᱫ ᱛᱚᱵᱮ? ᱤᱧᱟᱹᱜ ᱱᱚᱞᱮᱡᱽ ᱤᱧ ᱞᱟᱹᱜᱤᱫ ᱢᱮᱱᱟᱜ ᱛᱤᱧ ᱜᱮᱭᱟ, ᱚᱱᱟ ᱫᱚ ᱟᱯᱮ ᱟᱹᱛᱩ ᱯᱨᱳᱜᱨᱟᱢ ᱪᱟᱞᱟᱜ ᱜᱮᱭᱟ, ᱟᱨ ᱤᱧ ᱯᱨᱳᱜᱨᱟᱢ ᱜᱮᱭᱟᱧ ᱞᱟᱹᱭᱟᱫ ᱢᱮᱭᱟ᱾ ᱨᱚᱠᱟᱣ ᱠᱟᱛᱮ ᱫᱮᱠᱷᱟᱣ ᱤᱧ ᱢᱮ ᱟᱯᱮ ᱟᱹᱛᱩ ᱨᱮᱫᱚ᱾ ᱟᱸᱡᱚᱢ ᱢᱮ, ᱟᱢ ᱟᱢᱟᱜ ᱠᱟᱹᱢᱤ ᱢᱟ ᱵᱟᱹᱧ ᱢᱟᱱᱟ ᱢᱮᱭᱟ᱾ ᱡᱩᱫᱤ ᱤᱧ ᱚᱠᱟᱨᱮ ᱜᱟᱞᱟᱛ ᱦᱩᱭᱩᱜ ᱠᱟᱱᱟ, ᱟᱣᱟᱡᱽ ᱤᱧ ᱩᱴᱷᱟᱹᱣᱟ᱾ ᱪᱮᱫ ᱚᱠᱟᱴᱷᱮᱱ ᱟᱣᱟᱡᱽ ᱮᱢ ᱩᱴᱷᱟᱹᱣ ᱫᱟ ᱟᱢ ᱫᱚ ᱭᱟ? ᱟᱯᱮ ᱟᱹᱛᱩ ᱨᱮᱭᱟᱜ ᱫᱚ ᱫᱷᱟᱨ ᱤᱧ ᱵᱟᱢ ᱧᱮᱞ ᱧᱟᱢ ᱫᱟᱲᱮᱭᱟᱜ ᱠᱟᱱᱟ, ᱮᱴᱟᱜ ᱨᱮᱭᱟᱜ ᱟᱣᱟᱡᱽ ᱮᱢ ᱩᱴᱷᱟᱹᱣ ᱫᱟ ᱟᱢ ᱫᱚ᱾ ᱟᱸᱡᱚᱢ ᱢᱮ, ᱤᱧᱟᱹᱜ ᱫᱷᱟᱨᱟ ᱨᱮᱱᱟᱜ ᱤᱧ ᱫᱚ ᱪᱮᱫ ᱮᱢ ᱪᱤᱠᱟᱹᱭᱟ ᱟᱢ ᱫᱚ? ᱟᱫᱚ ᱚᱱᱟ ᱜᱮ ᱵᱟᱹᱧ ᱢᱮᱛᱟᱢ ᱠᱟᱱᱟ, ᱫᱚᱥᱨᱟ ᱟᱢᱟᱜ ᱤᱧ ᱥᱟᱯᱷᱟᱭ ᱛᱟᱢ ᱭᱟ, ᱥᱟᱯᱷᱟᱭ ᱛᱟᱞᱮ ᱢᱮ᱾ ᱤᱧ ᱟᱯ ᱫᱩᱨ ᱛᱚᱵᱮ ᱵᱚᱞᱮ ᱟᱢᱟᱜ ᱚᱲᱟᱜ ᱯᱟᱦᱞᱮ, ᱤᱧᱟᱹᱜ ᱚᱲᱟᱜ ᱵᱟᱹᱧ ᱥᱟᱢᱡᱷᱟᱣᱟ, ᱤᱧ ᱥᱚᱢᱟᱡᱽ ᱤᱧ ᱥᱟᱢᱡᱷᱟᱣᱟ᱾ ᱥᱚᱢᱟᱡᱽ ᱜᱮᱢ ᱥᱚᱢᱡᱷᱟᱣ, ᱯᱟᱞᱮ ᱟᱢᱟᱜ ᱚᱲᱟᱜ ᱥᱚᱢᱡᱷᱟᱣ, ᱛᱚ ᱥᱚᱢᱟᱡᱽ ᱥᱚᱢᱡᱷᱟᱣ ᱢᱮ, ᱛᱚ ᱮᱴᱟᱜ ᱫᱩᱱᱤᱭᱟᱹ ᱥᱚᱢᱡᱷᱟᱣ ᱢᱮ᱾ ᱮᱴᱟᱜ ᱥᱮᱫ ᱵᱚᱠᱟ ᱵᱟᱲᱟᱭ ᱠᱟᱱᱟ ᱠᱚ, ᱫᱟᱞ ᱢᱮ ᱟᱢ ᱚᱱᱠᱟ᱾ ᱥᱚᱢᱟᱡᱽ ᱤᱧ ᱥᱚᱢᱡᱷᱟᱣᱟ, ᱤᱧ ᱥᱚᱢᱟᱡᱽ ᱨᱮᱱ ᱥᱚᱢᱟᱡᱽ ᱤᱧ ᱥᱚᱢᱡᱷᱟᱣᱟ᱾ ᱟᱢ ᱫᱤᱠᱠᱟᱛ ᱪᱮᱫ ᱮᱢ ᱟᱹᱭᱠᱟᱹᱣ ᱫᱟ? ᱦᱮᱸ? ᱫᱤᱥᱟᱹᱭ ᱢᱮ, ᱟᱸᱡᱚᱢ ᱢᱮ, ᱢᱤᱫᱴᱮᱡ ᱠᱟᱛᱷᱟ, ᱠᱟᱹᱞᱤᱜᱚᱸᱡᱽ ᱨᱮᱠᱚ ᱨᱮᱡ ᱞᱮᱫ ᱢᱮᱭᱟ, ᱢᱟᱭᱤᱠ ᱫᱤᱥᱟᱹᱭ ᱠᱟᱱ ᱜᱮᱭᱟ, ᱤᱧ ᱠᱚᱭ ᱠᱟᱣ ᱢᱮᱭᱟ, ᱩᱱᱤ ᱵᱟᱲᱟᱭ ᱠᱟᱱ ᱜᱮᱭᱟ᱾ ᱤᱧ ᱵᱟᱲᱟᱭ ᱜᱮ ᱨᱮᱡ ᱞᱮᱫᱤᱧᱟ ᱠᱟᱹᱞᱤᱜᱚᱸᱡᱽ ᱨᱮ, ᱚᱱᱟ ᱪᱮᱫ ᱢᱚᱛᱞᱚᱵ ᱵᱚᱞᱮ ᱤᱧ ᱚᱱᱟ ᱨᱮᱡ ᱠᱤᱫᱤᱧ ᱤᱠᱟᱹ? ᱟᱫᱚ ᱟᱸᱡᱚᱢ ᱢᱮ ᱮᱱᱛᱮ, ᱩᱱᱤ ᱠᱟᱱ ᱜᱮᱭᱟ ᱡᱮ ᱠᱟᱹᱞᱤᱜᱚᱸᱡᱽ ᱨᱮ ᱨᱮᱡ ᱞᱮᱫ ᱢᱮ, ᱟᱨᱮ ᱯᱷᱳᱱ ᱫᱤᱧ ᱛᱟᱦᱮᱱᱟ, ᱡᱮ ᱨᱟᱢ ᱫᱟ ᱠᱚᱭ ᱠᱟᱹᱫᱤᱧᱟ ᱢᱟᱭᱤᱠ ᱠᱚ᱾ ᱟᱹᱰᱤ ᱢᱟᱨᱟᱝ ᱤᱭᱟᱹ ᱦᱚᱲ ᱠᱟᱱᱟᱢ ᱟᱢ ᱢᱟ᱾ ᱦᱮᱸ? ᱟᱹᱰᱤ ᱩᱱᱤ ᱠᱟᱱ ᱜᱮᱭᱟ᱾ ᱟᱫᱚ ᱟᱢ ᱫᱚ ᱱᱚᱝᱠᱟ ᱯᱟᱛᱨᱟ ᱠᱚ ᱨᱮᱡ ᱱᱟ ᱨᱚ, ᱫᱟᱞ ᱢᱮ ᱠᱚ ᱟᱢ ᱢᱟ᱾ ᱩᱱᱟᱹᱜ ᱦᱤᱢᱢᱚᱛ ᱛᱟᱦᱮᱱ ᱛᱟᱠᱚᱣᱟ ᱡᱩᱫᱤ ᱠᱚ ᱨᱮᱡᱤᱧᱟ, ᱫᱤᱢᱟᱜᱽ ᱠᱷᱟᱨᱟᱯ ᱠᱟᱱ ᱛᱟᱢᱟ᱾ ᱞᱟᱦᱟᱛᱮ ᱩᱱᱟᱹᱜ ᱛᱚ ᱨᱮᱡ ᱞᱮ ᱢᱮ, ᱫᱤᱥᱟᱹᱭ ᱠᱟᱱ ᱜᱮᱭᱟ ᱠᱚ ᱨᱮᱡ ᱞᱮ ᱢᱮᱭᱟ᱾ ᱞᱟᱹᱭᱟᱢ ᱢᱮ᱾ ᱦᱮᱸ? ᱞᱟᱦᱟᱛᱮ ᱩᱱᱟᱹᱜ ᱯᱚᱦᱚᱸᱪ ᱫᱤᱥᱟᱹᱭ ᱠᱟᱱ ᱜᱮᱭᱟ ᱠᱚ ᱨᱮᱡ ᱞᱮ ᱢᱮ ᱫᱚ᱾ ᱟᱫᱚ ᱚᱱᱟ ᱜᱮᱛᱚᱧ ᱢᱮᱛᱟᱢ ᱠᱟᱱᱟ, ᱟᱹᱣᱲᱤ ᱥᱟᱹᱣᱲᱤ ᱫᱚ ᱟᱞᱚᱢ ᱰᱟᱞᱟᱣᱟ᱾ ᱯᱨᱳᱜᱨᱟᱢ ᱫᱚ ᱯᱨᱳᱜᱨᱟᱢ ᱦᱚᱪᱚ ᱠᱚᱢᱮ, ᱪᱮᱫ ᱫᱤᱠᱠᱟᱛ ᱟᱢ ᱫᱚᱭᱟ? ᱤᱧ ᱞᱟᱠᱟ ᱡᱚᱢᱟ ᱠᱟᱨᱮ ᱛᱚ ᱣᱳ ᱠᱨᱟᱛᱟ ᱦᱮ᱾ ᱟᱯᱮ ᱟᱛᱳ ᱨᱮᱠᱚ ᱡᱚᱢᱟ ᱠᱟᱱᱟ, ᱵᱟᱢ ᱞᱟᱹᱭ ᱫᱟ ᱚᱱᱟ ᱫᱚ᱾ ᱟᱯᱮ ᱟᱛᱳ ᱨᱮᱠᱚ ᱡᱚᱢᱟ ᱠᱟᱱᱟ, ᱵᱟᱢ ᱞᱟᱹᱭ ᱫᱟᱲᱮᱭᱟᱜ ᱠᱟᱱᱟ ᱚᱱᱟ ᱫᱚ᱾ ᱤᱧ ᱢᱮᱱᱫᱟ, ᱤᱧ ᱟᱞᱮ ᱟᱛᱳ ᱨᱮᱧ ᱵᱤᱨᱳᱫᱷᱚᱜ ᱠᱟᱱ᱾ ᱟᱫᱚ ᱚᱱᱟ ᱫᱚ ᱚᱲᱟᱜ ᱨᱮ ᱦᱤᱡᱩᱜ ᱢᱮ ᱮᱱᱛᱮ, ᱟᱯᱮ ᱟᱛᱳ ᱨᱮ, ᱚᱸᱰᱮ ᱦᱟᱸᱜ ᱯᱷᱳᱴᱳ ᱦᱤᱡᱩᱜ ᱢᱮ, ᱤᱧ ᱰᱟᱭᱨᱮᱠᱴ ᱛᱚᱧ ᱢᱮᱛᱟᱢ ᱵᱚᱞᱮ, ᱦᱮᱸ ᱵᱚᱞᱮ ᱯᱟᱛᱨᱟᱠᱟᱨ ᱠᱟᱱᱟᱢ᱾ ᱟᱯᱮ ᱟᱛᱳ ᱨᱮ ᱦᱮᱡ ᱠᱟᱛᱮ ᱟᱯ ᱵᱤᱨᱳᱫᱷ ᱠᱤᱡᱤᱭᱮ, ᱴᱷᱤᱠ ᱜᱮᱭᱟ? ᱤᱧ ᱪᱟᱞᱟᱜ ᱠᱟᱱᱟ ᱟᱯᱮ ᱴᱷᱮᱱ, ᱟᱸᱡᱚᱢ ᱢᱮ, 15 ᱡᱟᱱᱩᱣᱟᱨᱤᱧ ᱪᱟᱞᱟᱜ ᱠᱟᱱᱟ ᱟᱯᱮ ᱟᱛᱳ ᱛᱮ, ᱤᱧ 15 ᱡᱟᱱᱩᱣᱟᱨᱤᱧ ᱪᱟᱞᱟᱜ ᱠᱟᱱᱟ ᱟᱯᱮ ᱟᱛᱳ ᱨᱮ ᱯᱨᱳᱜᱨᱟᱢ ᱞᱟᱹᱜᱤᱫ, ᱯᱷᱤᱞᱰ ᱯᱨᱳᱜᱨᱟᱢ ᱟᱯᱮ ᱟᱛᱳ ᱨᱮ᱾ ᱦᱤᱞᱟᱹᱣ ᱛᱟᱢ ᱯᱷᱤᱞᱰ ᱨᱮ᱾ ᱦᱮᱸ, ᱟᱨ ᱩᱱ ᱦᱤᱞᱳᱜ ᱞᱳᱠᱟᱞ ᱤᱧ ᱢᱮ ᱯᱟᱛᱨᱟᱠᱟᱨ ᱟᱯᱮ ᱟᱛᱳ ᱨᱮ᱾ ᱟᱫᱚ ᱚᱸᱰᱮ ᱦᱤᱞᱟᱹᱣ ᱢᱮ ᱯᱷᱤᱞᱰ ᱨᱮ, ᱛᱷᱟᱲᱟ ᱩᱫᱩᱜ ᱟᱠᱚ ᱢᱮ ᱟᱞᱮ ᱟᱛᱳ ᱨᱮᱱ᱾ ᱟᱨᱮ, ᱡᱚᱛᱚᱣᱟᱜ ᱤᱧ ᱩᱫᱩᱜ ᱠᱚᱣᱟ ᱟᱯᱮ ᱟᱛᱳ ᱨᱮ, ᱟᱯᱮ ᱟᱢ ᱥᱟᱢᱟᱝ ᱨᱮ, ᱟᱨ ᱨᱮᱠᱚᱨᱰ ᱦᱩᱭᱩᱜᱼᱟ, ᱟᱨ ᱟᱢ ᱛᱟᱦᱮᱱ ᱢᱮ, ᱧᱮᱞ ᱢᱮᱭᱟ ᱵᱚᱞᱮ ᱪᱮᱫ ᱮᱢ ᱨᱚᱠᱟᱣ ᱫᱤᱧ ᱠᱟᱱᱟ ᱭᱟᱨ᱾ ᱤᱧ ᱵᱟᱹᱧ ᱨᱚᱠᱟᱣ ᱫᱟᱲᱮᱭᱟᱢᱟ ᱤᱧ ᱫᱚ, ᱞᱮᱠᱤᱱ ᱥᱚᱢᱟᱡᱽ ᱵᱟᱨᱮ ᱛᱮᱧ ᱨᱚᱲᱟ᱾ ᱛᱚᱵ ᱚᱠᱚᱭᱴᱟᱜ ᱥᱚᱢᱟᱡᱽ ᱨᱚᱠᱟᱣ ᱭᱟ? ᱥᱚᱢᱟᱡᱽ ᱠᱷᱩᱫ ᱩᱱᱠᱩ ᱤᱧ ᱠᱚ ᱦᱟᱭᱟᱨ ᱠᱟᱫᱤᱧᱟ ᱩᱱᱠᱩ, आओ जयराम, हम दिखाते हैं बबलू क्या रोक सकता है। नहीं, हम नहीं रोक सकते हैं, लेकिन हम इसीलिए तो बोलते हैं, ᱟᱯᱮ ᱟᱛᱳ ᱨᱮ ᱵᱟᱠᱚ ᱨᱚᱠᱟᱣ ᱫᱟᱲᱮᱭᱟᱜᱼᱟ, ᱵᱟᱢ ᱨᱚᱠᱟᱣ ᱫᱟᱲᱮᱭᱟᱜᱼᱟ, ᱚᱱᱟ ᱟᱫᱚ ᱟᱢ ᱫᱚ ᱪᱮᱫ ᱭᱟᱨ ᱦᱚᱭᱟ?